ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧ ᱫᱚ ᱠᱩᱭᱞᱤ ᱥᱩᱛᱟᱹ ᱮᱨᱮᱞᱤᱧ ᱠᱩᱲᱤ ᱛᱟᱠᱚ ᱚᱲᱟᱜ ᱤᱧ ᱦᱮᱡ ᱟᱠᱟᱱᱟ, ᱟᱨ ᱩᱱᱠᱩ ᱚᱲᱟᱜ ᱦᱚᱲ ᱥᱟᱞᱟᱜ ᱦᱚᱸ ᱠᱟᱹᱴᱤᱡ ᱵᱚ ᱩᱯᱨᱩᱢ ᱧᱚᱜᱚᱜᱼᱟ᱾ ᱪᱚᱞᱚ ᱮᱱᱠᱷᱟᱱ ᱟᱫᱚ ᱞᱟᱦᱟ ᱥᱮᱫ ᱵᱚᱱ ᱧᱮᱞ ᱞᱮᱜᱮ ᱵᱷᱤᱰᱤᱭᱳ ᱫᱚ᱾ ᱦᱳᱭ᱾ ᱱᱚᱜᱼᱚᱭ ᱛᱟᱭᱚᱢ ᱯᱟᱥᱴᱟ ᱫᱚ ᱟᱱᱟᱡᱽ ᱟᱠᱟᱫᱼᱟ ᱠᱚ, ᱚᱱᱮ ᱟᱹᱰᱤ ᱠᱤᱪᱷᱩ ᱩᱛᱩ ᱠᱚᱠᱚ ᱨᱚᱦᱚᱭ ᱟᱠᱟᱫᱼᱟ, ᱥᱚᱵᱽᱡᱤ ᱠᱚ, ᱩᱛᱩ ᱫᱚ ᱵᱟᱝ᱾ ᱟᱨ ᱱᱩᱠᱤᱱ ᱵᱟᱨᱭᱟ ᱠᱩᱞᱟᱹᱭ ᱠᱚ ᱟᱹᱥᱩᱞ ᱟᱠᱟᱫ ᱠᱤᱱᱟ, ᱩᱱᱠᱤᱱ ᱠᱩᱞᱟᱹᱭ ᱠᱤᱱ ᱠᱷᱮᱞ ᱵᱟᱲᱟᱭᱮᱫᱼᱟ᱾ ᱛᱤᱱᱟᱹᱜ ᱪᱮᱦᱨᱟ ᱢᱚᱡᱽ ᱜᱮᱠᱤᱱ ᱠᱷᱮᱞ ᱠᱟᱱᱟ᱾ ᱠᱩᱞᱟᱹᱭ ᱠᱚ ᱟᱹᱥᱩᱞ ᱟᱠᱟᱫ ᱠᱤᱱᱟ᱾ ᱟᱨ ᱱᱚᱰᱮ ᱱᱚᱜᱼᱚᱭ ᱩᱱᱤ ᱫᱚ ᱢᱤᱨᱩ ᱪᱮᱬᱮ ᱦᱮᱱᱟᱭᱟ, ᱚᱱᱟ ᱠᱷᱟᱧᱪᱟ ᱨᱮᱠᱚ ᱫᱚᱦᱚ ᱟᱠᱟᱫᱮᱭᱟ᱾ ᱢᱤᱫᱴᱟᱝ ᱜᱮᱭᱟ, ᱩᱱᱤ ᱡᱚᱲ ᱫᱚ ᱵᱟᱠᱚ ᱧᱟᱢ ᱟᱠᱟᱫᱮᱭᱟ, ᱢᱤᱫᱴᱟᱝ ᱜᱮᱠᱚ ᱟᱹᱜᱩ ᱟᱠᱟᱫᱮᱭᱟ᱾ ᱛᱚᱵᱮ ᱟᱫᱚ ᱵᱚ ᱩᱯᱨᱩᱢ ᱧᱚᱜᱚᱜᱼᱟ ᱱᱤᱛᱚᱜ ᱫᱚ᱾ ᱱᱩᱠᱤᱱ ᱫᱚ ᱮᱨᱮᱞᱤᱧ ᱠᱩᱲᱤ ᱨᱮᱱ ᱮᱨᱮᱞ ᱠᱚᱲᱟ ᱠᱟᱱ ᱛᱟᱭᱟ ᱠᱤᱱ, ᱟᱨ ᱤᱧ ᱨᱮᱱ ᱦᱚᱸ ᱮᱨᱮᱞ ᱠᱚᱲᱟ ᱠᱟᱱᱟ᱾ ᱟᱨ ᱱᱚᱜᱼᱚᱭ ᱧᱮᱞ ᱧᱟᱢᱮᱫᱼᱟ ᱵᱚᱱ, ᱱᱚᱣᱟ ᱫᱚ ᱡᱚᱡᱚ, ᱦᱚᱞᱟ ᱫᱚᱢᱮ ᱦᱚᱭ ᱫᱟᱜ ᱟᱨᱮᱞ ᱠᱮᱜᱼᱟᱭ᱾ ᱟᱨ ᱚᱱᱟ ᱪᱤᱛᱟᱹᱨ ᱦᱚᱸ ᱱᱟᱦᱟᱜ ᱵᱚᱱ ᱧᱮᱞ ᱧᱟᱢ ᱜᱮᱭᱟ, ᱟᱨᱮᱞ ᱨᱮᱱᱟᱜ ᱪᱤᱛᱟᱹᱨ ᱦᱚᱸ᱾ ᱟᱨ ᱚᱸᱰᱮ ᱜᱮ ᱫᱚᱢᱮ ᱟᱨᱮᱞ ᱠᱚᱛᱮ ᱧᱩᱨ ᱠᱮᱜᱼᱟᱭ ᱡᱚᱡᱚ᱾ ᱟᱫᱚ ᱵᱟᱨ ᱯᱮ ᱡᱷᱩᱲᱤ ᱞᱮ ᱦᱟᱞᱟᱝ ᱟᱠᱟᱫ ᱜᱮᱭᱟ ᱦᱟᱞᱟᱝ ᱫᱚ, ᱟᱫᱚ ᱡᱚᱛᱚ ᱫᱚ ᱵᱟᱞᱮ ᱫᱮᱠᱷᱟᱣ ᱟᱯᱮ ᱠᱟᱱᱟ, ᱟᱥᱚᱜ ᱟᱯᱮ ᱱᱟᱦᱟᱜ, ᱚᱱᱟ ᱪᱤᱠᱟᱹ ᱵᱟᱞᱮ ᱫᱮᱠᱷᱟᱣ ᱮᱫᱟ᱾ ᱟᱨ ᱱᱚᱜᱼᱚᱭ ᱢᱩᱱᱜᱟᱹ ᱟᱲᱟᱜ ᱠᱚ, ᱢᱩᱱᱜᱟᱹ ᱥᱩᱴᱤ ᱠᱚ ᱦᱟᱞᱟᱝ ᱫᱚᱞᱮ ᱦᱟᱞᱟᱝ ᱟᱠᱟᱫ ᱜᱮᱭᱟ, ᱟᱫᱚ ᱡᱚᱛᱚ ᱫᱚ ᱵᱟᱞᱮ ᱫᱮᱠᱷᱟᱣᱮᱫᱼᱟ᱾ ᱟᱪᱪᱷᱟ, ᱟᱫᱚ ᱚᱱᱟ ᱫᱚ ᱡᱟᱦᱟᱸ ᱠᱟᱱ ᱜᱮ, ᱱᱤᱛᱚᱜ ᱫᱚ ᱱᱩᱠᱤᱱ, ᱱᱩᱭ ᱪᱮᱫ ᱵᱟᱹᱵᱩ ᱧᱩᱛᱩᱢ ᱠᱟᱹᱴᱤᱡ ᱟᱢᱟᱜ ᱞᱟᱹᱭ ᱛᱟᱢ? ᱱᱩᱭ ᱵᱚᱱ ᱧᱮᱞᱮ ᱠᱟᱱᱟ, ᱱᱩᱭᱟᱜ ᱚᱲᱟᱜ ᱜᱮ ᱱᱤᱛᱚᱜ ᱫᱚ ᱦᱮᱡ᱾ ᱱᱚᱰᱮ ᱡᱟᱦᱟᱸᱭ ᱵᱟᱨ ᱦᱚᱲ ᱠᱤᱱ ᱫᱩᱲᱩᱵ ᱟᱠᱟᱱ ᱫᱚ, ᱱᱩᱠᱤᱱ ᱢᱩᱫᱽ ᱨᱮᱫᱚ ᱱᱩᱭᱮ ᱢᱟᱨᱟᱝᱟ, ᱟᱨ ᱦᱟᱹᱱᱤ ᱟᱡ ᱥᱩᱨ ᱨᱤᱱᱤᱡ ᱩᱱᱤ ᱫᱚ ᱟᱡ ᱥᱩᱛᱩᱜ ᱠᱟᱱᱟ᱾ ᱱᱩᱠᱤᱱ ᱫᱚ ᱦᱩᱰᱤᱧ ᱠᱤᱱ ᱠᱟᱱᱟ ᱠᱤᱱ, ᱵᱟᱱᱟᱨ ᱦᱩᱰᱤᱧ ᱩᱛᱟᱹᱨ ᱠᱤᱱ ᱠᱟᱱᱟ ᱠᱤᱱ᱾ ᱢᱟᱲᱟᱝ ᱵᱚ ᱩᱯᱨᱩᱢ ᱞᱮᱱ ᱜᱮ᱾ ᱮ ᱢᱟ ᱵᱟᱹᱵᱩ, ᱟᱢᱟᱜ ᱩᱯᱨᱩᱢ ᱠᱟᱹᱴᱤᱡ ᱞᱟᱹᱭ ᱛᱟᱢ ᱢᱮ᱾ ᱤᱧᱟᱹᱜ ᱫᱚ ᱟᱹᱛᱩ ᱠᱩᱭᱞᱤ ᱪᱩᱛᱟᱹ ᱠᱟᱱᱟ ᱱᱚᱣᱟ ᱫᱚ, ᱟᱨ ᱟᱞᱮ ᱫᱚ ᱢᱟᱪᱮᱫ ᱠᱟᱹᱱᱟᱹᱧ᱾ ᱟᱨ ᱱᱤᱛᱚᱜ ᱫᱚ ᱦᱟᱸᱜ ᱱᱚᱰᱮ ᱵᱚᱨᱛᱚᱢᱟᱱ ᱯᱮ ᱵᱚᱭᱦᱟ ᱜᱮ ᱢᱮᱱᱟᱜ ᱞᱮᱭᱟ᱾ ᱟᱫᱷᱮᱠ ᱱᱚᱰᱮ ᱞᱮ ᱛᱟᱦᱮᱱᱟ, ᱟᱫᱷᱮᱠ ᱵᱟᱦᱨᱮ ᱠᱚᱨᱮ ᱞᱮ ᱛᱟᱦᱮᱱ ᱠᱟᱱᱟ᱾ ᱤᱱᱟᱹ ᱠᱚᱜᱮ᱾ ᱟᱨ ᱱᱚᱜᱼᱚ ᱱᱚᱝᱠᱟ ᱟᱹᱛᱩ ᱫᱤᱥᱚᱢ ᱨᱮ ᱚᱲᱟᱜ ᱫᱩᱣᱟᱹᱨ ᱠᱚ ᱢᱮᱱᱟᱜ ᱞᱮᱭᱟ᱾ ᱟᱨ ᱧᱩᱛᱩᱢ ᱠᱟᱹᱴᱤᱡ ᱞᱟᱹᱭ ᱛᱟᱢ᱾ ᱚ, ᱟᱨ ᱤᱧᱟᱹᱜ ᱧᱩᱛᱩᱢ ᱫᱚ ᱱᱟᱦᱟᱜ ᱦᱤᱢᱢᱚᱛ ᱠᱩᱢᱟᱨ ᱢᱟᱨᱰᱤ᱾ ᱟᱨ ᱱᱩᱭ ᱫᱚ ᱦᱩᱭᱩᱜ ᱠᱟᱱᱟ ᱱᱟᱦᱟᱜ ᱟᱠᱚ ᱵᱚᱭᱦᱟ ᱢᱚᱫᱽᱫᱷᱮ ᱨᱮᱫᱚ 5 ᱱᱚᱢᱵᱚᱨ᱾ ᱦᱳᱭ᱾ 5 ᱱᱚᱢᱵᱚᱨᱤᱡ ᱠᱟᱱᱟᱭ᱾ ᱟᱨ ᱱᱩᱭ ᱫᱚ ᱟᱡᱟᱜ ᱩᱯᱨᱩᱢᱮ ᱞᱟᱹᱭ ᱠᱮᱫ ᱛᱟᱭᱟ ᱱᱟᱦᱟᱜ, ᱱᱩᱭ ᱫᱚ ᱢᱟᱪᱮᱫ ᱠᱟᱱᱟᱭ᱾ ᱟᱪᱪᱷᱟ, ᱩᱱᱤ ᱠᱷᱚᱱ ᱦᱩᱰᱤᱧ ᱫᱚ ᱱᱩᱭᱴᱟᱜ᱾ ᱱᱩᱭ ᱫᱚ ᱱᱟᱦᱟᱜ ᱦᱚᱭᱛᱳ ᱟᱹᱰᱤ ᱦᱚᱲ ᱜᱮ ᱯᱮ ᱩᱨᱩᱢ ᱦᱚᱸᱯᱮ ᱩᱨᱩᱢ ᱜᱚᱫ ᱠᱟᱫᱮᱭᱟ, ᱦᱟᱱᱟ ᱤᱭᱟᱹ ᱵᱟᱝᱞᱟ ᱠᱚ ᱥᱮᱫ ᱦᱚᱸᱭ ᱥᱮᱱᱚᱜ ᱜᱮᱭᱟ ᱱᱩᱭ ᱫᱚ᱾ ᱟᱫᱚ ᱵᱟᱹᱞᱴᱟᱹ ᱠᱟᱱᱟᱭ᱾ ᱦᱮᱸ? ᱵᱟᱹᱞᱴᱟᱹ ᱠᱟᱱᱟᱭ᱾ ᱦᱳᱭ, ᱟᱹᱰᱤ ᱫᱟᱬᱟᱱᱤᱡ ᱠᱟᱱ ᱜᱮᱭᱟᱭ᱾ ᱟᱫᱚ ᱟᱢᱟᱜ ᱩᱯᱨᱩᱢ ᱦᱚᱸ ᱠᱟᱹᱴᱤᱡ ᱞᱟᱹᱭ ᱛᱟᱢ᱾ ᱤᱧ ᱫᱚ ᱱᱟᱦᱟᱜ ᱫᱚᱥᱚᱨᱚᱛᱷ ᱢᱩᱨᱰᱤ᱾ ᱤᱧ ᱫᱚ ᱱᱟᱦᱟᱜ ᱵᱟᱨ ᱯᱚᱫ ᱦᱚᱲ ᱠᱟᱹᱱᱟᱹᱧ᱾ ᱪᱮᱫᱟᱜ ᱵᱮᱝᱜᱚᱞ ᱨᱮᱦᱚᱸᱧ ᱛᱟᱦᱮᱱᱟ ᱟᱨ ᱱᱚᱛᱮ ᱟᱹᱛᱩ ᱫᱤᱥᱚᱢ ᱠᱩᱭᱞᱤ ᱨᱮᱦᱚᱸᱧ ᱛᱟᱦᱮᱱᱟ᱾ ᱜᱚᱴᱟ ᱜᱮ ᱤᱧ ᱫᱚ ᱛᱟᱦᱮᱸ ᱵᱟᱲᱟᱜ ᱟᱹᱧ᱾ ᱤᱧ ᱫᱚ ᱢᱟᱦᱟᱢᱟᱹᱨ ᱦᱚᱲ ᱠᱟᱱᱟᱭ᱾ ᱦᱳᱭ, ᱜᱚᱴᱟ ᱜᱮ ᱢᱟᱦᱟᱢᱟᱹᱨ᱾ ᱢᱟᱦᱟᱢᱟᱹᱨ ᱦᱚᱲ ᱠᱟᱹᱱᱟᱹᱧ᱾ ᱦᱟᱱᱛᱮ ᱨᱮᱦᱚᱸ ᱱᱚᱛᱮ ᱨᱮᱦᱚᱸ᱾ ᱜᱚᱴᱟ ᱥᱮᱫ ᱜᱮ ᱢᱟᱦᱟᱢᱟᱹᱨᱟᱭ᱾ ᱟᱨ ᱱᱩᱭ ᱫᱚ ᱰᱟᱺᱜᱩᱣᱟᱹ ᱦᱟᱲᱟᱢ ᱠᱟᱱ ᱛᱟᱵᱚᱱᱟᱭ᱾ ᱱᱩᱭ ᱫᱚ ᱩᱨᱩᱢ ᱠᱟᱭ ᱛᱟᱵᱚᱱ ᱯᱮ᱾ ᱡᱟᱦᱟᱸ ᱠᱚᱨᱮ ᱚᱱᱠᱟ ᱢᱮᱱᱟᱜ ᱠᱚ ᱛᱟᱵᱚᱱ ᱠᱷᱟᱱ ᱫᱚ ᱞᱟᱹᱭ ᱛᱟᱵᱚᱱ ᱯᱮ, ᱟᱫᱚ ᱵᱚ ᱜᱟᱛᱮᱭᱟ᱾ ᱦᱳᱭ᱾ ᱮᱨᱮᱞ ᱠᱚᱲᱟ ᱦᱚᱸ ᱠᱟᱱ ᱛᱤᱧᱟ ᱠᱚ, ᱟᱨ ᱩᱱᱤ ᱛᱟᱭᱚᱢ ᱨᱮ ᱮᱨᱮᱞᱤᱧ ᱠᱩᱲᱤ ᱫᱚ᱾ ᱱᱚᱜᱼᱚᱭ ᱱᱟᱦᱟᱜ ᱱᱚᱣᱟ ᱚᱲᱟᱜ ᱜᱮ ᱛᱮᱦᱮᱧ ᱫᱚ ᱦᱮᱡ ᱦᱩᱭ ᱠᱟᱱᱟ᱾ ᱵᱚ ᱧᱮᱞᱮᱜᱼᱟ᱾ ᱚᱱᱟ ᱫᱚ ᱪᱮᱛᱟᱱ ᱠᱟᱱᱟ, ᱚᱱᱟ ᱫᱚ ᱛᱤᱱ ᱛᱟᱞᱟ᱾ ᱟᱨ ᱛᱤᱱ ᱛᱟᱞᱟ ᱨᱮ ᱚᱱᱟ ᱫᱷᱟᱨᱮ ᱨᱩᱢ ᱢᱮᱱᱟᱜᱼᱟ ᱵᱟᱨᱭᱟ᱾ ᱟᱨ ᱵᱟᱦᱨᱮ ᱠᱷᱚᱱᱟᱜ ᱜᱮ ᱱᱟᱦᱟᱜ ᱵᱚ ᱧᱮᱞᱮᱜᱼᱟ ᱱᱤᱛᱚᱜ ᱫᱚ, ᱵᱷᱤᱛᱨᱤ ᱠᱷᱚᱱ ᱫᱚ ᱯᱚᱨᱮᱛᱮ ᱱᱟᱦᱟᱜ ᱵᱚ ᱧᱮᱞᱟ᱾ ᱟᱨ ᱱᱚᱰᱮ ᱫᱚ ᱫᱩ ᱛᱟᱞᱟ, ᱫᱩ ᱛᱟᱞᱟ ᱫᱚ ᱱᱚᱜᱼᱚᱭ ᱵᱟᱱᱟᱨ ᱯᱟᱥᱴᱟ ᱜᱮ ᱵᱟᱨᱭᱟ ᱠᱟᱛᱮ ᱨᱩᱢ ᱦᱮᱱᱟᱜᱼᱟ᱾ ᱟᱨ ᱰᱟᱭᱱᱤᱝ ᱦᱮᱱᱟᱜᱼᱟ, ᱵᱷᱤᱛᱤᱨ ᱨᱮᱱᱟᱜ ᱫᱚ ᱱᱟᱦᱟᱜ ᱵᱟᱝ, ᱵᱟᱦᱨᱮ ᱨᱮᱱᱟᱜ ᱥᱤᱱ ᱜᱮᱵᱚ ᱧᱮᱞᱮᱜᱼᱟ᱾ ᱚᱱᱟ ᱫᱚ ᱜᱨᱟᱣᱩᱱᱰ ᱯᱷᱞᱳᱨ᱾ ᱟᱫᱚ ᱵᱟᱞᱠᱚᱱᱤ ᱠᱟᱱᱟ, ᱱᱚᱜᱼᱚᱭ ᱡᱟᱦᱟᱸ ᱡᱟᱱᱞᱟ ᱧᱮᱞᱚᱜ ᱠᱟᱱᱟ, ᱱᱚᱣᱟ ᱫᱚ ᱵᱟᱞᱠᱚᱱᱤ ᱠᱟᱱᱟ, ᱵᱷᱤᱛᱤᱨ ᱨᱮ ᱨᱩᱢ ᱫᱚ ᱦᱮᱱᱟᱜᱼᱟ᱾ ᱦᱳᱭ, ᱱᱚᱣᱟ ᱫᱷᱟᱨᱮ ᱢᱮᱱᱟᱜᱼᱟ᱾ ᱟᱫᱚ ᱱᱚᱰᱮ ᱫᱚ ᱪᱟᱹᱲᱤ ᱠᱚ ᱟᱬᱜᱚ ᱧᱚᱜ ᱠᱟᱜᱼᱟ, ᱥᱤᱛᱩᱝ ᱥᱚᱢᱚᱭ ᱠᱚᱨᱮ ᱠᱚ ᱤᱥᱤᱱ ᱵᱟᱲᱟᱭᱟ ᱱᱚᱰᱮ ᱫᱚ᱾ ᱱᱚᱜᱼᱚ ᱱᱩᱭ ᱜᱮ ᱱᱟᱦᱟᱜ ᱟᱥᱚᱞ ᱢᱟᱹᱞᱠᱤᱱ ᱫᱚ᱾ ᱵᱟᱝ ᱜᱮ, ᱩᱱᱤ ᱫᱚ ᱚᱱᱛᱮ ᱤᱭᱟᱹ ᱵᱟᱡᱟᱨ ᱥᱮᱱ᱾ ᱱᱚᱜᱼᱚᱭ ᱧᱮᱞᱚᱜ ᱠᱟᱱ ᱫᱚ, ᱱᱚᱣᱟ ᱫᱚ ᱵᱷᱤᱛᱨᱤ ᱵᱚᱞᱚᱱ ᱫᱩᱣᱟᱹᱨ ᱠᱟᱱᱟ᱾ ᱱᱚᱣᱟ ᱫᱩᱣᱟᱹᱨ ᱛᱮ ᱠᱚ ᱵᱚᱞᱚᱱᱟ᱾ ᱟᱨ ᱱᱚᱰᱮ ᱫᱚ ᱵᱟᱞᱠᱚᱱᱤ ᱟᱹᱣᱨᱤ ᱠᱚ ᱥᱟᱯᱷᱟ, ᱟᱹᱣᱨᱤ ᱠᱚ ᱠᱚᱢᱯᱞᱤᱴᱟ, ᱚᱱᱟᱛᱮ ᱱᱚᱰᱮ ᱫᱚ ᱡᱚᱛᱚ ᱥᱟᱢᱟᱱ ᱠᱚᱠᱚ ᱫᱚᱦᱚ ᱟᱠᱟᱫᱼᱟ ᱱᱤᱛᱚᱜ ᱫᱚ᱾ ᱟᱨ ᱱᱚᱰᱮ ᱫᱚ ᱥᱤᱲᱤ᱾ ᱚᱠᱚᱭ ᱤᱧᱟᱹᱜ? ᱟᱫᱚ ᱥᱤᱲᱤ ᱛᱮᱵᱚ ᱨᱟᱠᱟᱵ ᱠᱟᱱᱟ, ᱱᱚᱜᱼᱚᱭ ᱥᱤᱲᱤ᱾ ᱞᱟᱭᱤᱴ ᱢᱤᱫᱴᱤᱡ ᱡᱩᱞ ᱢᱮᱥᱮ, ᱱᱚᱰᱮᱱᱟᱜ ᱥᱤᱲᱤ ᱨᱮᱱᱟᱜ ᱞᱟᱭᱤᱴ᱾ ᱦᱤᱡᱩᱜᱼᱟ, ᱦᱤᱡᱩᱜᱼᱟ᱾ ᱚᱱᱟᱛᱮ ᱥᱤᱲᱤ ᱥᱤᱲᱤ ᱛᱮᱵᱚ ᱨᱟᱠᱟᱵ ᱠᱟᱱᱟ ᱱᱚᱜᱼᱚᱭ᱾ ᱱᱚᱣᱟ ᱫᱚ ᱥᱤᱲᱤ ᱪᱮᱛᱟᱱ ᱨᱟᱠᱟᱵ ᱦᱩᱭᱩᱜ ᱠᱟᱱᱟ᱾ ᱱᱚᱜᱼᱚᱭ ᱥᱤᱲᱤ ᱟᱨ ᱨᱟᱠᱟᱵ ᱠᱟᱱᱟ, ᱱᱚᱣᱟ ᱫᱚ ᱯᱮ ᱛᱟᱞᱟ ᱪᱮᱛᱟᱱᱤᱧ ᱨᱟᱠᱟᱵ ᱠᱟᱱᱟ᱾ ᱞᱟᱸᱜᱟᱭᱱᱟᱹᱧ, ᱯᱮ ᱛᱟᱞᱟ ᱨᱟᱠᱟᱵ ᱛᱮᱜᱮ ᱥᱮᱥ ᱦᱩᱭᱱᱟ᱾ ᱟᱨ ᱫᱟᱠᱟ ᱱᱤᱛᱚᱜ ᱫᱷᱟᱨᱟ ᱜᱤᱧ ᱡᱚᱢ ᱠᱟᱜᱼᱟ ᱛᱚ, ᱚᱱᱟᱛᱮ ᱞᱟᱸᱜᱟᱭᱮᱱᱟ᱾ ᱟᱫᱚ ᱪᱷᱟᱫᱽ, ᱟᱨ ᱱᱚᱜᱼᱚᱭ ᱯᱮ ᱛᱟᱞᱟ ᱪᱚᱴ ᱨᱮᱫᱚ ᱢᱤᱫᱴᱟᱝ ᱨᱩᱢ ᱦᱮᱱᱟᱜᱼᱟ᱾ ᱱᱚᱰᱮ ᱱᱚᱣᱟ ᱨᱩᱢ ᱫᱚ ᱟᱫᱚ ᱵᱟᱹᱧ ᱡᱷᱤᱡᱮᱜᱼᱟ᱾ ᱱᱚᱰᱮ ᱨᱩᱢ ᱦᱮᱱᱟᱜᱼᱟ, ᱱᱚᱰᱮ ᱢᱤᱫᱴᱟᱝ ᱨᱩᱢ ᱦᱮᱱᱟᱜᱼᱟ᱾ ᱦᱳᱭ, ᱱᱚᱰᱮ ᱢᱤᱫᱴᱟᱝ ᱵᱮᱴᱟᱭ ᱛᱟᱦᱮᱱᱟ᱾ ᱱᱚᱰᱮ ᱫᱚ ᱵᱟᱛᱷᱨᱩᱢ ᱠᱟᱱᱟ, ᱵᱟᱛᱷᱨᱩᱢ ᱫᱚ ᱵᱟᱵᱚ ᱧᱮᱞᱟ᱾ ᱟᱨ ᱱᱚᱣᱟ ᱫᱷᱟᱨᱮ ᱵᱟᱞᱠᱚᱱᱤ ᱦᱮᱱᱟᱜᱼᱟ, ᱵᱟᱞᱠᱚᱱᱤ ᱦᱚᱸ ᱵᱟᱹᱧ ᱡᱷᱤᱡᱮᱜᱼᱟ᱾ ᱟᱨ ᱱᱚᱰᱮ ᱫᱚ ᱠᱤᱪᱮᱱ ᱦᱤᱥᱟᱹᱵ ᱛᱮᱠᱚ ᱫᱚᱦᱚ ᱟᱠᱟᱫᱼᱟ᱾ ᱟᱫᱚ ᱞᱟᱛᱟᱨ ᱨᱮ ᱵᱟᱨᱭᱟ, ᱵᱟᱨ ᱛᱟᱞᱟ ᱦᱮᱱᱟᱜ ᱛᱮ ᱚᱱᱟᱛᱮ ᱱᱚᱣᱟ ᱫᱚ ᱵᱟᱠᱚ ᱤᱭᱩᱡᱮᱜᱼᱟ᱾ ᱱᱚᱣᱟ ᱫᱚ ᱪᱷᱟᱫᱽ᱾ ᱱᱤᱛᱚᱜ ᱫᱚᱵᱚ ᱟᱬᱜᱚᱱᱟ ᱯᱮ ᱛᱟᱞᱟ ᱠᱷᱚᱱᱟᱜ᱾ ᱱᱚᱜᱼᱚᱭ ᱟᱬᱜᱚᱱ ᱦᱩᱭᱩᱜ ᱠᱟᱱᱟ ᱱᱤᱛᱚᱜ ᱫᱚ᱾ ᱟᱨ ᱱᱚᱰᱮ ᱢᱤᱫᱴᱟᱝ ᱵᱮᱰ ᱦᱮᱱᱟᱜᱼᱟ, ᱱᱚᱜᱼᱚᱭ ᱵᱮᱜᱽ ᱠᱚᱞᱮ ᱜᱩᱪᱷᱟᱹᱣᱮᱫ ᱛᱟᱞᱮ ᱜᱮᱭᱟ᱾ ᱱᱚᱰᱮ ᱢᱤᱫᱴᱟᱝ ᱵᱮᱰ, ᱱᱚᱰᱮ ᱞᱚᱠ ᱠᱚ ᱵᱮᱱᱟᱣ ᱟᱠᱟᱫᱼᱟ᱾ ᱱᱚᱜᱼᱚᱭ᱾ ᱟᱨ ᱱᱚᱣᱟ ᱫᱷᱟᱨᱮ ᱦᱚᱸ ᱞᱚᱠ ᱦᱮᱱᱟᱜᱼᱟ᱾ ᱱᱚᱰᱮ ᱫᱚ ᱟᱞᱢᱟᱨᱤ ᱫᱚᱦᱚ ᱞᱟᱜᱟᱱ ᱡᱟᱭᱜᱟ᱾ ᱮᱠᱷᱚᱱ ᱵᱟᱝ ᱠᱚᱢᱯᱞᱤᱴ ᱟᱠᱟᱱᱟ, ᱱᱚᱜᱼᱚᱭ ᱠᱟᱹᱢᱤ ᱪᱟᱞᱟᱜ ᱠᱟᱱ ᱜᱮᱭᱟ᱾ ᱟᱨ ᱱᱚᱣᱟ ᱫᱚ ᱵᱟᱞᱠᱚᱱᱤ᱾ ᱟᱨ ᱱᱚᱰᱮ ᱦᱚᱸ ᱢᱮᱱᱟᱜᱼᱟ ᱞᱚᱠ, ᱱᱚᱰᱮ ᱠᱚ ᱵᱮᱱᱟᱣ ᱟᱠᱟᱫ ᱵᱟᱨᱭᱟ᱾ ᱱᱚᱣᱟ ᱵᱟᱞᱠᱚᱱᱤ ᱨᱮᱱᱟᱜ ᱱᱚᱰᱮ ᱠᱷᱤᱲᱠᱤ ᱢᱤᱫᱴᱮᱱ ᱦᱮᱱᱟᱜᱼᱟ, ᱱᱚᱰᱮ ᱦᱚᱸ ᱜᱤᱛᱤᱡ ᱜᱟᱱᱚᱜᱼᱟ᱾ ᱟᱹᱰᱤ ᱢᱟᱨᱟᱝ ᱡᱟᱭᱜᱟ ᱠᱟᱱᱟ, ᱟᱹᱰᱤ ᱢᱟᱨᱟᱝ ᱥᱯᱮᱥ ᱠᱟᱱᱟ ᱱᱚᱣᱟ ᱦᱚᱸ᱾ ᱱᱚᱰᱮ ᱦᱚᱸ ᱢᱤᱫᱴᱟᱝ ᱯᱟᱨᱠᱚᱢ ᱥᱟᱦᱚᱵᱼᱟ ᱟᱨ ᱡᱟᱭᱜᱟ ᱛᱟᱦᱮᱱ ᱜᱮᱭᱟ, ᱢᱟᱨᱟᱝ ᱫᱷᱟᱨᱟ ᱜᱮᱭᱟ ᱱᱚᱰᱮᱱᱟᱜ ᱦᱚᱸ᱾ ᱚᱠᱟ ᱥᱮᱫ ᱨᱮᱪᱚ ᱡᱚᱛᱚᱧ ᱚᱱ ᱠᱮᱜᱼᱟ᱾ ᱟᱨ ᱱᱚᱛᱮ ᱦᱚᱸ ᱠᱚᱨᱤᱰᱳᱨ ᱛᱮ ᱱᱚᱰᱮ ᱦᱚᱸ ᱢᱤᱫᱴᱟᱝ ᱵᱟᱞᱠᱚᱱᱤ ᱦᱮᱱᱟᱜᱼᱟ᱾ ᱟᱨ ᱦᱚᱞᱟ ᱫᱚᱢᱮ ᱦᱚᱭ ᱫᱟᱜ ᱟᱠᱟᱫᱼᱟᱭ ᱛᱚ, ᱟᱨ ᱩᱱᱟᱹᱜ ᱥᱟᱯᱷᱟ ᱨᱮᱱᱟᱜ ᱥᱚᱢᱚᱭ ᱠᱚ ᱵᱟᱞᱮ ᱧᱟᱢ ᱠᱟᱜᱼᱟ, ᱟᱫᱚ ᱵᱟᱝ ᱥᱟᱯᱷᱟ ᱦᱩᱭ ᱠᱟᱱᱟ᱾ ᱱᱚᱰᱮ ᱠᱷᱚᱱ ᱫᱚ ᱟᱹᱰᱤ ᱪᱮᱦᱨᱟ ᱥᱤᱱᱟᱨᱤ ᱠᱚ ᱧᱮᱞᱚᱜ ᱠᱟᱱᱟ, ᱜᱚᱴᱟ ᱨᱮᱱᱟᱜ ᱧᱮᱞ ᱧᱟᱢᱚᱜᱼᱟ᱾ ᱱᱚᱜᱼᱚᱭ ᱵᱟᱦᱨᱮ ᱨᱮᱱᱟᱜ ᱥᱤᱱᱟᱨᱤ ᱱᱚᱣᱟ ᱠᱚᱫᱚ, ᱫᱟᱨᱮ ᱠᱚ ᱢᱮᱱᱟᱜᱼᱟ᱾ ᱟᱨ ᱟᱠᱚᱣᱟᱜ ᱦᱚᱸ ᱵᱟᱜᱟᱱ ᱟᱹᱰᱤ ᱢᱟᱨᱟᱝ ᱢᱮᱱᱟᱜ ᱛᱟᱠᱚᱣᱟ, ᱥᱚᱵᱽᱡᱤ ᱠᱚ ᱫᱚᱢᱮ ᱠᱚ ᱪᱟᱥᱟ᱾ ᱱᱚᱰᱮ ᱢᱤᱫᱴᱟᱝ ᱩᱞ ᱫᱟᱨᱮ ᱦᱮᱱᱟᱜᱼᱟ, ᱟᱨ ᱱᱚᱰᱮ ᱵᱟᱜᱟᱱ, ᱱᱚᱰᱮ ᱵᱤᱞᱟᱹᱛᱤ ᱠᱚ, ᱵᱮᱸᱜᱟᱲ ᱠᱚ, ᱟᱨᱚ ᱟᱹᱰᱤ ᱨᱚᱠᱚᱢ ᱥᱚᱵᱽᱡᱤ ᱠᱚ ᱢᱮᱱᱟᱜᱼᱟ᱾ ᱠᱚᱸᱦᱰᱟ ᱠᱚ, ᱦᱚᱛᱚᱫ ᱠᱚ, ᱦᱤᱱᱟᱹ ᱱᱤᱭᱟᱹ ᱠᱚ ᱨᱚᱦᱚᱭ ᱠᱟᱫᱟ᱾ ᱟᱫᱚ ᱠᱚᱨᱤᱰᱳᱨ ᱞᱮᱠᱟ᱾ ᱱᱚᱰᱮ ᱫᱚ ᱵᱟᱛᱷᱨᱩᱢ ᱦᱮᱱᱟᱜᱼᱟ, ᱱᱚᱰᱮ ᱵᱟᱛᱷᱨᱩᱢ, ᱟᱨ ᱱᱚᱰᱮ ᱫᱚ ᱠᱤᱪᱮᱱ᱾ ᱱᱚᱣᱟ ᱫᱚ ᱵᱟᱝ ᱤᱭᱩᱡᱚᱜ ᱠᱟᱱᱛᱮ ᱱᱚᱰᱮ ᱫᱚ ᱞᱟᱭᱤᱴ ᱠᱟᱱᱮᱠᱥᱚᱱ ᱯᱟᱞᱮ ᱵᱟᱹᱱᱩᱜ ᱠᱟᱫᱟ, ᱵᱟᱭ, ᱳᱦᱳ, ᱟᱭ ᱱᱚᱰᱮ ᱩᱞᱴᱟᱹ ᱛᱮ ᱤᱧ ᱤᱭᱟᱹᱭᱮᱫ ᱛᱟᱦᱮᱱᱟ᱾ ᱱᱚᱰᱮ ᱫᱚ ᱠᱤᱪᱮᱱ, ᱱᱤᱝᱠᱟ ᱤᱭᱟᱹ ᱜᱮ, ᱯᱚᱡᱤᱥᱚᱱ ᱜᱮ ᱦᱮᱱᱟᱜᱼᱟ ᱞᱟᱛᱟᱨ ᱨᱮᱦᱚᱸ᱾ ᱤᱱᱠᱟᱹ ᱜᱮ ᱮᱠᱤ ᱨᱚᱠᱚᱢ ᱯᱚᱡᱤᱥᱚᱱ᱾ ᱱᱚᱣᱟ ᱫᱚ ᱪᱤᱢᱱᱤ ᱞᱟᱜᱟᱫ ᱠᱚ ᱫᱚᱦᱚ ᱠᱟᱫᱟ᱾ ᱟᱨ ᱯᱞᱟᱴᱯᱷᱚᱨᱢ, ᱚᱱᱟ ᱠᱚᱫᱚ ᱵᱟᱵᱚᱱ ᱧᱮᱞᱟ᱾ ᱟᱨ ᱱᱚᱰᱮ ᱯᱟᱞᱤᱥ ᱪᱟᱞᱟᱜ ᱠᱟᱱᱟ ᱞᱟᱛᱟᱨ ᱛᱟᱞᱟ, ᱚᱱᱟᱛᱮ ᱱᱤᱛᱚᱜ ᱫᱚ ᱯᱟᱨᱠᱚᱢ ᱠᱚᱫᱚ ᱨᱟᱲᱟ ᱠᱟᱛᱮ ᱠᱚ ᱫᱚᱦᱚ ᱟᱠᱟᱫᱟ᱾ ᱚᱛ ᱠᱚᱨᱮ ᱜᱤᱛᱤᱡ ᱵᱟᱲᱟ ᱦᱟᱛᱟᱲ ᱦᱩᱭᱩᱜ ᱠᱟᱱᱟ᱾ ᱟᱨ ᱱᱚᱰᱮ ᱢᱤᱫ ᱦᱚᱲᱮ ᱜᱷᱚᱞᱴᱟᱣ ᱟᱠᱟᱱᱟ, ᱱᱩᱭ ᱜᱮ ᱢᱟᱹᱞᱤᱠ, ᱟᱥᱚᱞ ᱢᱟᱹᱞᱤᱠ ᱫᱚ ᱱᱟᱦᱟᱜ᱾ ᱱᱩᱭ ᱜᱮ ᱛᱟᱠᱚ ᱱᱤᱛᱚᱜ ᱫᱚ ᱢᱟᱨᱟᱝ ᱵᱚᱭᱦᱟ ᱫᱚ, ᱡᱟᱦᱟᱸᱭ ᱮᱱᱟᱝ ᱵᱚ ᱧᱮᱞ ᱠᱮᱫᱮᱭᱟ, ᱩᱱᱤ ᱫᱚ ᱱᱤᱛᱚᱜ ᱫᱚ ᱟᱠᱚᱣᱟᱜ ᱦᱤᱥᱟᱹᱵ ᱛᱮᱫᱚ ᱛᱟᱞᱟᱭᱤᱡ ᱟᱨ ᱦᱩᱰᱤᱧᱤᱡ ᱩᱱᱠᱤᱱ ᱫᱚ, ᱟᱨ ᱢᱟᱨᱟᱝ ᱠᱚ ᱟᱨᱚ ᱢᱮᱱᱟᱜ ᱠᱚᱣᱟ, ᱩᱱᱠᱩ ᱫᱚ ᱟᱞᱟᱫᱟ ᱨᱮᱠᱚ ᱛᱟᱦᱮᱱ ᱠᱟᱱᱟ᱾ ᱟᱫᱚ ᱱᱩᱠᱩ ᱯᱮ ᱵᱚᱭᱦᱟ ᱫᱚ ᱱᱚᱰᱮ ᱠᱚ ᱛᱟᱦᱮᱱᱟ, ᱱᱚᱜᱼᱚᱭ ᱵᱚ ᱧᱮᱞᱮ ᱠᱟᱱᱟ᱾ ᱟᱫᱚ ᱱᱚᱝᱠᱟ ᱩᱨᱩᱢ ᱠᱟᱱᱟ, ᱡᱤᱨᱟᱹᱣ ᱠᱟᱱᱟᱭ ᱫᱟᱠᱟ ᱡᱚᱢ ᱠᱟᱛᱮ᱾ ᱟᱨ ᱱᱚᱰᱮ ᱫᱚ ᱵᱟᱞᱠᱩᱱᱤ᱾ ᱟᱫᱚ ᱩᱱᱟᱹᱜ ᱥᱟᱯᱷᱟ ᱨᱮᱱᱟᱜ ᱥᱚᱢᱚᱭ ᱠᱚ ᱵᱟᱝ ᱦᱩᱭ ᱠᱟᱱᱟ, ᱢᱤᱫ ᱦᱚᱲ ᱜᱮ ᱛᱟᱦᱮᱱ ᱠᱟᱱ ᱛᱟᱠᱚᱣᱟ, ᱢᱤᱫ ᱵᱚᱭᱦᱟ ᱜᱮ ᱱᱚᱰᱮ ᱫᱚ, ᱦᱟᱸᱰᱮ ᱱᱟᱰᱮ ᱠᱚ ᱛᱟᱦᱮᱱ ᱠᱟᱱᱟ ᱡᱚᱛᱚ᱾ ᱚᱱᱟᱛᱮ ᱟᱫᱚ ᱥᱟᱯᱷᱟ ᱠᱚᱨᱮᱱᱟᱜ ᱥᱚᱢᱚᱭ ᱠᱚ ᱵᱟᱠᱚ ᱧᱟᱢ ᱟᱠᱟᱫᱼᱟ᱾ ᱟᱨ ᱱᱚᱰᱮ ᱢᱤᱫᱴᱮᱱ ᱨᱩᱢ ᱦᱮᱱᱟᱜᱼᱟ᱾ ᱱᱚᱜᱼᱚᱭ ᱢᱤᱫᱴᱟᱝ ᱨᱩᱢ ᱱᱚᱰᱮ ᱦᱚᱸ, ᱟᱨ ᱱᱚᱰᱮ ᱫᱚ ᱢᱤᱫᱴᱟᱝ ᱠᱟᱹᱢᱤ ᱜᱤᱫᱽᱨᱟᱹᱭ ᱛᱟᱦᱮᱱ ᱠᱟᱱᱟ ᱱᱤᱛᱚᱜ ᱫᱚ ᱵᱚᱨᱛᱚᱢᱟᱱ ᱫᱚ᱾ ᱟᱨ ᱱᱚᱰᱮ ᱦᱚᱸ ᱱᱚᱜᱼᱚᱭ ᱨᱮᱠ ᱠᱚ ᱫᱚᱦᱚ ᱟᱠᱟᱫᱟ, ᱢᱟᱱᱮ ᱞᱚᱠ ᱠᱚᱦᱚᱸ ᱢᱮᱱᱟᱜᱼᱟ᱾ ᱟᱹᱰᱤ ᱢᱟᱨᱟᱝ ᱢᱟᱨᱟᱝ ᱨᱩᱢ ᱠᱟᱱᱟ ᱱᱚᱣᱟ ᱫᱚ, ᱯᱟᱨᱠᱚᱢ ᱢᱟ ᱥᱟᱦᱚᱵ ᱜᱮ, ᱯᱟᱞᱚᱝ ᱠᱚ ᱟᱨᱦᱚᱸ ᱥᱟᱨᱮᱡᱚᱜ ᱜᱮᱭᱟ ᱡᱟᱭᱜᱟ ᱠᱚ᱾ ᱟᱨ ᱱᱚᱰᱮ ᱦᱚᱸ ᱱᱚᱜᱼᱚᱭ, ᱱᱚᱰᱮ ᱢᱤᱫᱴᱟᱝ ᱯᱟᱞᱚᱝ ᱠᱚ ᱥᱟᱦᱚᱵᱼᱟ᱾ ᱟᱨ ᱱᱤᱛ ᱵᱚᱨᱛᱚᱢᱟᱱ ᱫᱚ ᱦᱚᱲ ᱜᱮ ᱵᱟᱹᱱᱩᱜ ᱠᱚᱣᱟ, ᱚᱲᱟᱜ ᱡᱟᱦᱟᱸ ᱛᱤᱱ ᱢᱟᱨᱟᱝᱟ ᱩᱱᱟᱹᱜ ᱦᱚᱲ ᱫᱚ ᱵᱟᱹᱱᱩᱜ ᱠᱚᱣᱟ᱾ ᱱᱚᱰᱮ ᱯᱨᱚᱛᱮᱠᱴᱤ ᱨᱩᱢ ᱨᱮ ᱢᱤᱫᱴᱟᱝ ᱠᱟᱛᱮ ᱵᱟᱞᱠᱚᱱᱤ ᱦᱚᱸ ᱢᱮᱱᱟᱜᱼᱟ᱾ ᱟᱹᱰᱤ ᱢᱚᱡᱽ ᱚᱲᱟᱜ ᱫᱩᱣᱟᱹᱨ, ᱟᱹᱰᱤ ᱢᱟᱨᱟᱝᱟ ᱵᱚ ᱧᱮᱞ ᱠᱮᱜᱼᱟ᱾ ᱴᱷᱤᱠ ᱜᱮᱭᱟ ᱛᱚᱵᱮ, ᱟᱨ ᱞᱟᱛᱟᱨ ᱨᱮᱦᱚᱸ ᱤᱱᱠᱟᱹ ᱜᱮ, ᱤᱱᱟᱹ ᱯᱚᱡᱤᱥᱚᱱ ᱜᱮ ᱱᱤᱝᱠᱟᱹ ᱜᱮ ᱢᱮᱱᱟᱜᱼᱟ᱾ ᱱᱤᱛᱚᱜ ᱫᱚ ᱞᱟᱛᱟᱨ ᱛᱟᱞᱟ ᱵᱚ ᱟᱬᱜᱚᱱ ᱠᱟᱱᱟ᱾ ᱞᱟᱛᱟᱨ ᱛᱟᱞᱟ ᱦᱚᱸ ᱚᱱᱠᱟ ᱜᱮ ᱥᱮᱢ ᱯᱚᱡᱤᱥᱚᱱ ᱨᱩᱢ ᱠᱚ, ᱟᱨ ᱤᱱᱟᱹᱜ ᱜᱮ ᱨᱩᱢ ᱠᱚ, ᱵᱟᱞᱠᱚᱱᱤ ᱠᱚ ᱢᱮᱱᱟᱜᱼᱟ᱾ ᱡᱚᱛᱚ ᱜᱮ ᱥᱮᱢ ᱯᱚᱡᱤᱥᱚᱱ ᱨᱮ ᱥᱮᱢ ᱜᱮ ᱨᱩᱢ ᱠᱚ᱾ ᱱᱚᱣᱟ ᱠᱚ ᱨᱩᱢ ᱠᱚ ᱱᱤᱛᱚᱜ ᱯᱷᱟᱸᱠᱟ ᱯᱷᱟᱸᱠᱟ ᱜᱮ ᱦᱮᱱᱟᱜᱼᱟ, ᱦᱚᱲ ᱜᱮ ᱵᱟᱹᱪᱩᱜ ᱟᱠᱟᱫ ᱠᱚᱣᱟ᱾ ᱚᱲᱟᱜ ᱢᱟ ᱟᱹᱰᱤ ᱢᱟᱨᱟᱝ ᱵᱟᱝᱞᱳ ᱞᱮᱠᱟ ᱠᱚ ᱚᱲᱟᱜ ᱟᱠᱟᱫᱟ, ᱦᱚᱲ ᱫᱚ ᱵᱟᱹᱪᱩᱜ ᱠᱚᱣᱟ᱾ ᱠᱤᱪᱷᱩ ᱵᱚᱭᱦᱟ ᱫᱚ ᱵᱟᱦᱨᱮ ᱠᱚᱨᱮ ᱠᱚ ᱛᱟᱦᱮᱱᱟ, ᱟᱫᱚ ᱢᱤᱫ ᱵᱚᱭᱦᱟ ᱜᱮ ᱱᱚᱰᱮ ᱫᱚ ᱛᱟᱦᱮᱱ ᱠᱟᱱᱟᱭ ᱦᱟᱸᱜ᱾ ᱩᱱᱤ ᱫᱚ ᱥᱚᱵ ᱥᱚᱢᱚᱭ ᱛᱟᱦᱮᱱᱟ, ᱱᱚᱰᱮ ᱠᱷᱚᱱᱟᱜ ᱜᱮ ᱠᱟᱹᱢᱤᱭᱟᱭ᱾ ᱩᱱᱤ ᱦᱚᱸ ᱢᱟᱪᱮᱫ ᱠᱟᱱᱟᱭ, ᱮᱱᱟᱝ ᱮ ᱞᱟᱹᱭᱟᱫ ᱵᱚᱱᱟ, ᱩᱱᱤ ᱜᱮ ᱱᱚᱰᱮ ᱫᱚᱭ ᱛᱟᱦᱮᱱᱟ᱾ ᱱᱚᱣᱟ ᱠᱚ ᱨᱩᱢ ᱠᱚ ᱱᱤᱛᱚᱜ ᱯᱷᱟᱸᱠᱟ ᱯᱷᱟᱸᱠᱟ ᱜᱮ ᱦᱮᱱᱟᱜᱼᱟ, ᱦᱚᱲ ᱜᱮ ᱵᱟᱹᱪᱩᱜ ᱟᱠᱟᱫ ᱠᱚᱣᱟ᱾ ᱚᱲᱟᱜ ᱢᱟ ᱟᱹᱰᱤ ᱢᱟᱨᱟᱝ ᱵᱟᱝᱞᱳ ᱞᱮᱠᱟ ᱠᱚ ᱚᱲᱟᱜ ᱟᱠᱟᱫᱟ, ᱦᱚᱲ ᱫᱚ ᱵᱟᱹᱪᱩᱜ ᱠᱚᱣᱟ᱾ ᱞᱟᱹᱭᱮᱫ ᱛᱟᱦᱮᱸᱫ ᱫᱚᱧ ᱦᱚᱭ ᱫᱟᱜ ᱠᱟᱜᱼᱟᱭ, ᱟᱨᱮᱞᱮ ᱧᱩᱨ ᱠᱟᱜᱼᱟ, ᱚᱱᱟᱜᱮ ᱱᱚᱜᱼᱚᱭ ᱵᱚᱱ ᱧᱮᱞᱮᱫᱼᱟ, ᱫᱟᱜ ᱟᱨᱮᱞ ᱧᱩᱨᱩᱜ ᱠᱟᱱᱟ᱾ ᱱᱤᱛᱚᱜ ᱫᱚ 7:45ᱴᱟ ᱵᱟᱡᱟᱜ ᱠᱟᱱᱟ᱾ ᱟᱨ ᱵᱚᱲᱵᱤᱞ ᱞᱮ ᱥᱟᱵ ᱞᱟᱹᱜᱤᱫ, ᱱᱚᱜᱼᱚᱭ ᱞᱮ ᱦᱮᱡ ᱟᱠᱟᱱᱟ ᱥᱴᱮᱥᱚᱱ ᱨᱮ, ᱜᱷᱟᱴᱥᱤᱞᱟᱹ ᱥᱴᱮᱥᱚᱱ ᱨᱮ ᱢᱮᱱᱟᱜ ᱟᱠᱟᱫ ᱞᱮᱭᱟ ᱡᱚᱛᱚ ᱦᱚᱲ ᱜᱮ᱾ ᱟᱨ ᱛᱤᱨᱮ ᱱᱟᱦᱟᱜ ᱞᱮ ᱥᱮᱴᱮᱨᱚᱜ ᱠᱟᱱᱟ ᱥᱟᱸᱛᱨᱟᱜᱟᱪᱷᱤ ᱥᱴᱮᱥᱚᱱ᱾ ᱟᱨ ᱜᱟᱹᱰᱤ ᱜᱮ ᱛᱤᱨᱮ ᱦᱤᱡᱩᱜ ᱠᱟᱱᱟ, ᱛᱤᱱᱟᱹᱜ ᱞᱮᱴᱮᱜᱼᱟ ᱱᱟᱦᱟᱜ᱾ ᱵᱮᱜᱽ ᱠᱚ ᱛᱟᱞᱮ ᱩᱱᱟᱹᱜ ᱰᱷᱮᱨᱟ, ᱦᱚᱲ ᱜᱮᱞᱮ ᱠᱚᱢ ᱟᱠᱟᱱᱟ, ᱛᱤ ᱜᱮ ᱛᱟᱞᱮ ᱠᱚᱢ ᱟᱠᱟᱱᱟ, ᱵᱮᱜᱽ ᱠᱚᱫᱚ ᱩᱱᱟᱹᱜ ᱰᱷᱮᱨ ᱟᱠᱟᱱ ᱛᱟᱞᱮᱭᱟ ᱦᱟᱸᱜ᱾ ᱵᱟᱦᱟ ᱮᱱᱮᱡ ᱨᱮᱞᱮ, ᱵᱟᱦᱟ ᱞᱮ ᱮᱱᱮᱡ ᱠᱮᱫ ᱫᱚ ᱱᱟᱦᱟᱜ, ᱟᱫᱚ ᱥᱟᱹᱲᱤ ᱠᱚ ᱩᱱᱟᱹᱜ ᱰᱷᱮᱨ ᱞᱮ ᱟᱹᱜᱩ ᱟᱠᱟᱫ ᱫᱚ᱾ ᱱᱚᱜᱼᱚᱭ ᱠᱚ ᱛᱟᱞᱮ ᱩᱱᱟᱹᱜ ᱰᱷᱮᱨ ᱵᱮᱜᱽ, ᱟᱨ ᱱᱚᱣᱟ ᱠᱚᱨᱮ ᱛᱟᱞᱮ ᱦᱮᱱᱟᱜ ᱜᱮᱭᱟ᱾